ᱥᱮᱴᱮᱨ ᱟᱠᱟᱱᱟᱞᱮ ᱢᱚᱴᱟᱢᱩᱴᱤ ᱮᱱᱟᱝ ᱨᱮ, ᱤᱱᱟᱹ ᱟᱫᱷ ᱜᱷᱚᱱᱴᱟ ᱜᱟᱱ ᱦᱩᱭᱩᱜ ᱠᱟᱱᱟ᱾ ᱟᱫᱚ ᱱᱚᱣᱟ ᱢᱮᱞᱟ ᱥᱮᱫ ᱠᱟᱹᱴᱤᱡ ᱫᱟᱬᱟᱱ ᱵᱟᱲᱟ ᱞᱮ ᱦᱮᱡ ᱟᱠᱟᱱᱟ᱾ ᱱᱚᱛᱮ ᱯᱮ ᱧᱮᱞ ᱫᱟᱲᱮᱭᱟᱜ ᱠᱟᱱᱟ ᱥᱚᱢᱨᱟᱡᱽ ᱥᱟᱨ, ᱦᱟᱱᱛᱮ ᱨᱮ ᱨᱩᱯᱞᱟᱞ ᱥᱟᱨ, ᱱᱚᱛᱮ ᱨᱮ ᱥᱩᱱᱤᱞ ᱥᱟᱨ, ᱟᱨ ᱩᱱᱤ ᱟᱞᱮᱭᱤᱡ ᱠᱚᱢᱮᱰᱤᱭᱟᱱ ᱚᱠᱟᱭᱮᱱᱟᱭ? ᱢᱟᱭᱟ ᱟᱫᱚᱜ ᱠᱟᱱ ᱫᱚ ᱦᱟᱹᱱᱤ᱾ ᱩᱠᱩ ᱫᱷᱟᱨᱟᱜ ᱠᱟᱱᱟ ᱛᱚ᱾ ᱩᱠᱩ ᱫᱷᱟᱨᱟᱜ ᱠᱟᱱᱟᱭ, ᱦᱚᱯᱚᱱ ᱫᱷᱟᱨᱟ ᱜᱮᱭᱟ ᱛᱟᱞᱮ᱾ ᱟᱨᱮ, ᱦᱩᱰᱤᱧ ᱧᱚᱜ ᱜᱮᱛᱟᱞᱮᱭᱟ, ᱩᱱᱤ ᱜᱮᱛᱟᱞᱮ ᱡᱚᱛᱚ ᱠᱷᱚᱱ ᱦᱩᱰᱤᱧ ᱥᱴᱟᱯ᱾ ᱟᱨ ᱱᱟᱛᱮ ᱢᱟᱲᱟᱝ ᱠᱟᱱ ᱛᱟᱞᱮᱭᱟᱭ ᱟᱞᱮ ᱰᱨᱟᱭᱵᱷᱟᱨ᱾ ᱟᱹᱰᱤ ᱮᱠ ᱱᱚᱢᱵᱚᱨ ᱠᱚᱲᱟ ᱠᱟᱱᱟᱭ᱾ ᱜᱟᱹᱰᱩᱣᱟᱹᱱ᱾ ᱜᱟᱹᱰᱩᱣᱟᱹᱱ ᱠᱟᱱ ᱛᱟᱞᱮᱭᱟ ᱟᱞᱮ ᱥᱟᱜᱟᱲ ᱨᱤᱱᱤᱡ᱾ ᱵᱷᱤᱰᱤᱭᱳ ᱠᱚᱞ ᱨᱮ᱾ কেমন লাগছে মেলাটা? মেলা কেমন লাগছে? বলো, বলো। মেলা তো ভালো, এমএলএ কে ধরতে হবে। এমএলএ কোন কে? হায়, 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 হায়। ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱟᱞᱮ ᱱᱚᱰᱮ ᱞᱚᱠᱠᱷᱤᱯᱩᱨ ᱞᱮ ᱯᱨᱳᱜᱨᱟᱢ ᱠᱮᱜᱼᱟ ᱟᱨ ᱯᱩᱨᱟᱹ ᱵᱷᱤᱲ ᱦᱚᱸ ᱛᱟᱦᱮᱸ ᱠᱟᱱᱟ ᱟᱹᱰᱤ ᱡᱳᱨ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱠᱚ ᱱᱚᱜᱼᱚᱭ ᱠᱚ ᱪᱟᱞᱟᱜ ᱠᱟᱱ ᱜᱮᱭᱟ, ᱟᱫᱚ ᱟᱹᱫᱤ ᱜᱚᱫ ᱱᱟᱠᱚ᱾ ᱛᱟᱨᱯᱚᱨᱮ ᱱᱚᱰᱮ ᱵᱟᱨᱭᱟ ᱯᱮᱭᱟ ᱜᱚᱢᱠᱮ ᱠᱚᱠᱚ ᱦᱮᱡ ᱟᱠᱟᱱ ᱛᱟᱵᱚᱣᱟ, ᱱᱩᱠᱩ ᱵᱟᱨ ᱯᱚᱫ ᱠᱚ ᱞᱟᱹᱭ ᱧᱚᱜ ᱛᱟᱵᱚᱣᱟ᱾ ᱪᱮᱫ ᱞᱮᱠᱟ ᱯᱮ ᱵᱩᱡᱷᱟᱹᱣ ᱠᱮᱜᱼᱟ ᱜᱚᱢᱠᱮ, ᱢᱟᱥᱮ ᱯᱨᱳᱜᱨᱟᱢ ᱛᱟᱵᱚᱱ? ᱡᱟᱛᱨᱟ ᱧᱮᱞ ᱫᱚᱞᱮ ᱧᱮᱞ ᱠᱮᱜᱼᱟ, ᱵᱮᱥ ᱜᱮᱞᱮ ᱵᱩᱡᱷᱟᱹᱣ ᱠᱮᱜᱼᱟ᱾ ᱟᱨ ᱟᱹᱰᱤ ᱱᱟᱯᱟᱭ ᱜᱮ ᱨᱟᱹᱥᱠᱟᱹ ᱦᱚᱸᱞᱮ ᱨᱟᱹᱥᱠᱟᱹ ᱜᱮ ᱵᱩᱡᱷᱟᱹᱣ ᱠᱮᱜᱼᱟ ᱞᱮ᱾ ᱟᱫᱚ ᱪᱮᱫ ᱞᱮ ᱞᱟᱹᱭᱟ, ᱚᱠᱟ ᱠᱟᱛᱷᱟ ᱛᱮᱞᱮ ᱟᱯᱮ ᱞᱮ ᱯᱚᱨᱚᱠ ᱯᱮᱭᱟ, ᱢᱟᱱᱮ ᱟᱹᱰᱤ ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱟᱪᱪᱷᱟ᱾ ᱟᱨ ᱨᱟᱵᱟᱝ ᱵᱟᱹᱲᱛᱤ ᱠᱷᱟᱹᱛᱤᱨ ᱛᱮ ᱛᱷᱚᱲᱟ ᱟᱹᱰᱤ ᱫᱩᱠ ᱜᱮᱞᱮ ᱵᱩᱡᱷᱟᱹᱣ ᱧᱟᱢᱮᱜᱼᱟ᱾ ᱟᱫᱚ ᱪᱮᱫ ᱞᱮ ᱞᱟᱹᱭᱟ? ᱦᱮᱸ, ᱦᱮᱸ᱾ ᱦᱮᱸ, ᱟᱯᱮ ᱠᱚᱴᱷᱮᱱ ᱫᱩᱠ ᱞᱮ ᱥᱚᱫᱚᱨᱮᱜᱼᱟ, ᱚᱱᱟ ᱜᱮ᱾ ᱟᱪᱪᱷᱟ, ᱟᱪᱪᱷᱟ᱾ ᱨᱟᱵᱟᱝ ᱫᱚ ᱠᱟᱹᱴᱤᱡ ᱡᱟᱹᱥᱛᱤ ᱧᱚᱜ ᱞᱮᱱ ᱜᱮᱭᱟ, ᱵᱟᱪᱮ? ᱦᱮᱸ? ᱟᱯᱮ ᱠᱚᱢᱟ ᱥᱟᱨᱦᱟᱣ ᱞᱮ ᱪᱟᱞ ᱟᱯᱮ ᱠᱟᱱ ᱜᱮ᱾ ᱦᱮᱸ, ᱦᱮᱸ᱾ ᱟᱪᱪᱷᱟ ᱜᱚᱢᱠᱮ, ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱹᱰᱤ ᱢᱚᱡᱽ, ᱟᱹᱵᱤᱱᱟᱜ ᱱᱤᱭᱩ ᱡᱟᱨᱯᱟ ᱧᱮᱞ ᱠᱟᱛᱮ ᱟᱹᱰᱤ ᱢᱚᱡᱽ ᱵᱩᱡᱷᱟᱹᱣ ᱮᱱᱟ᱾ ᱟᱪᱪᱷᱟ᱾ ᱟᱨᱚ ᱡᱟᱭᱡᱩᱜᱽ ᱫᱚᱥᱟᱨ ᱥᱮᱨᱢᱟ ᱟᱨᱚ ᱡᱮᱢᱚᱱ ᱞᱮ ᱟᱯᱮ ᱱᱤᱭᱩ ᱡᱟᱨᱯᱟ ᱟᱹᱜᱩ ᱞᱟᱹᱜᱤᱫ ᱞᱮ ᱨᱤᱠᱟᱹᱭ ᱢᱟ, ᱚᱱᱟᱜᱮ ᱟᱨᱠᱤ᱾ ᱟᱹᱜᱩ ᱫᱟᱲᱮᱭᱟᱞᱮ ᱯᱮ ᱢᱟ, ᱵᱟᱝ? ᱦᱮᱸ᱾ ᱟᱪᱪᱷᱟ, ᱚᱱᱟᱜᱮ ᱴᱷᱤᱠ᱾ ᱠᱚᱢᱤᱴᱤ ᱠᱚ᱾ ᱪᱮᱫ ᱜᱚᱢᱠᱮ, ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱜᱼᱟ? ᱞᱟᱹᱭ ᱧᱚᱜ ᱛᱟᱵᱚᱱ ᱵᱤᱱ᱾ ᱦᱮᱸ, ᱟᱹᱰᱤ ᱵᱮᱥ, ᱟᱹᱰᱤ ᱵᱷᱟᱹᱜᱤ, ᱟᱹᱰᱤ ᱱᱟᱯᱟᱭ ᱜᱮ᱾ ᱦᱮᱸ᱾ ᱱᱤᱭᱩ ᱡᱟᱨᱯᱟ ᱫᱚ ᱟᱹᱰᱤ ᱵᱷᱟᱹᱜᱤ, ᱢᱟᱱᱮ᱾ ᱟᱪᱪᱷᱟ, ᱤᱧᱟᱹᱜ ᱢᱤᱫᱴᱟᱝ ᱠᱩᱠᱞᱤ ᱛᱟᱦᱮᱸ ᱠᱟᱱ ᱛᱟᱯᱮᱭᱟ ᱟᱯᱮ ᱠᱚ ᱴᱷᱮᱱ, ᱦᱩᱰᱤᱧᱤᱡ ᱠᱩᱲᱤ ᱡᱟᱦᱟᱸᱭ ᱨᱳᱞ ᱞᱮᱫᱟ, ᱩᱱᱤ ᱫᱚ ᱵᱟᱭ ᱦᱮᱡ ᱠᱟᱱ ᱛᱟᱯᱮᱭᱟ? ᱚ, ᱩᱱᱤ, ᱦᱳᱭ, ᱦᱳᱭ, ᱦᱳᱭ᱾ ᱩᱱᱤᱭᱟᱜ ᱠᱟᱹᱴᱤᱡ, ᱢᱟᱱᱥᱤᱝ, ᱩᱱᱤᱭᱟᱜ ᱢᱟᱱᱥᱤᱝᱟᱜ ᱠᱟᱛᱷᱟ, ᱦᱳᱭ, ᱢᱟᱱᱥᱤᱝᱟᱜ ᱠᱟᱛᱷᱟ᱾ ᱢᱟᱱᱥᱤᱝ ᱫᱚ ᱠᱟᱹᱴᱤᱡ ᱤᱭᱟᱹ ᱧᱚᱜ ᱠᱟᱱ ᱛᱟᱞᱮᱭᱟ, ᱚᱥᱩᱵᱤᱫᱷᱟ ᱧᱚᱜ ᱠᱟᱱᱟᱭ᱾ ᱚᱲᱟᱜ ᱥᱮᱱ ᱠᱟᱛᱮᱢ ᱯᱩᱨᱟᱹᱣᱟ᱾ ᱦᱳᱭ, ᱦᱳᱭ᱾ ᱵᱩᱡᱽ ᱫᱟᱢ? ᱦᱳᱭ, ᱦᱳᱭ᱾ ᱩᱱᱤ ᱜᱮ ᱵᱟᱹᱧ ᱧᱮᱞ ᱧᱟᱢ ᱞᱮᱫᱮ ᱛᱟᱯᱮᱭᱟ᱾ ᱦᱳᱭ, ᱦᱳᱭ, ᱩᱱᱤ ᱠᱟᱹᱴᱤᱡ ᱮ ᱨᱩᱣᱟᱹ ᱧᱚᱜᱚᱜ ᱠᱟᱱ ᱛᱟᱞᱮᱭᱟ᱾ ᱟᱪᱪᱷᱟ, ᱟᱫᱚ ᱚᱱᱟ ᱠᱷᱟᱹᱛᱤᱨ ᱟᱞᱮ ᱡᱚᱛᱚ ᱟᱹᱰᱤ ᱫᱩᱠ ᱞᱮ ᱥᱚᱫᱚᱨᱮᱜᱼᱟ᱾ ᱵᱷᱟᱜᱮ ᱜᱮ᱾ ᱦᱮᱸ᱾ ᱟᱨ ᱱᱩᱭ ᱢᱤᱫᱴᱟᱝ ᱟᱵᱚᱭᱤᱡ ᱯᱷᱮᱱᱥ ᱠᱟᱱᱟᱭ, ᱱᱩᱭ ᱦᱚᱸ ᱵᱟᱨ ᱯᱚᱫ ᱢᱮᱱ ᱥᱟᱱᱟᱭᱮ ᱠᱟᱱᱟ, ᱟᱹᱵᱤᱱ ᱢᱟᱲᱟᱝ ᱧᱩᱛᱩᱢ ᱞᱟᱹᱭ ᱛᱟᱵᱤᱱ᱾ ᱟᱹᱞᱤᱧᱟᱜ ᱥᱤᱵ ᱥᱚᱝᱠᱚᱨ ᱢᱩᱨᱢᱩ᱾ ᱟᱪᱪᱷᱟ᱾ ᱟᱫᱚ ᱟᱵᱮᱱᱟᱜ ᱢᱤᱫᱴᱮᱱ, ᱵᱟᱝ, ᱟᱵᱮᱱᱟᱜ ᱪᱮᱱᱮᱞ ᱥᱟᱵᱥᱠᱨᱟᱭᱤᱵ ᱢᱮᱱᱟᱜ ᱛᱟᱹᱞᱤᱧᱟ᱾ ᱟᱪᱪᱷᱟ᱾ ᱟᱵᱮᱱᱟᱜ ᱡᱚᱛᱚ ᱜᱮᱞᱤᱧ ᱯᱷᱚᱞᱳᱭᱟ, ᱞᱟᱭᱤᱠ ᱞᱤᱧ ᱮᱢᱟ ᱵᱮᱱᱟ᱾ ᱟᱪᱪᱷᱟ᱾ ᱟᱨ ᱟᱹᱞᱤᱧ ᱯᱷᱮᱵᱟᱨᱮᱴ ᱥᱮᱨᱮᱧ ᱛᱟᱵᱮᱱ ᱢᱤᱫᱴᱮᱱ ᱵᱮᱱ ᱚᱰᱤᱭᱳ ᱵᱮᱱ ᱟᱲᱟᱜ ᱠᱟᱜ, ᱡᱟᱦᱟᱸ ᱫᱚ ᱥᱴᱩᱰᱤᱭᱳ ᱵᱷᱟᱨᱥᱚᱱ᱾ ᱦᱳᱭ, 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 ᱦᱳᱭ᱾ ᱪᱮᱫ ᱥᱮᱨᱮᱧ ᱠᱟᱱᱟ ᱚᱱᱟ ᱞᱟᱹᱭ ᱵᱮᱱ ᱥᱮ? ᱚᱱᱟ ᱫᱚ ᱟᱹᱞᱤᱧᱟᱜ ᱯᱟᱜᱚᱞ ᱫᱤᱣᱟᱱᱟ᱾ ᱦᱮᱸ, ᱫᱟᱨᱩᱱ, ᱟᱹᱞᱤᱧ ᱧᱮᱞ ᱵᱮᱱ, ᱟᱹᱞᱤᱧ ᱮᱠᱷᱚᱱ ᱜᱚᱢᱠᱮ ᱛᱟᱵᱚᱱ ᱱᱩᱭ ᱤᱧᱟᱹᱜ ᱯᱷᱮᱱᱥ ᱛᱟᱵᱚᱱ ᱥᱮᱨᱮᱧ ᱰᱟᱣᱩᱱᱞᱳᱰ ᱠᱟᱛᱮ ᱫᱚᱦᱚ ᱠᱟᱜᱼᱟᱭ, ᱟᱹᱰᱤ ᱪᱚᱨᱚᱠᱮ ᱵᱩᱡᱷᱟᱹᱣᱟ ᱞᱟᱹᱭᱟᱭ᱾ ᱪᱟᱞᱟᱣ ᱵᱮᱱ᱾ ᱦᱮᱸ, ᱦᱮᱸ᱾ ᱟᱹᱞᱤᱧ ᱞᱤᱧ ᱴᱟᱨᱜᱮᱴ ᱠᱟᱜ, ᱡᱩᱫᱤ ᱞᱤᱧ ᱪᱟᱞᱟᱜ ᱠᱟᱱ ᱠᱷᱟᱡ ᱫᱚ ᱧᱟᱯᱟᱢ ᱜᱮᱭᱟᱞᱤᱧ ᱵᱚᱞᱮ᱾ ᱟᱫᱚ ᱥᱟᱣᱩᱱᱰ ᱠᱚ ᱪᱟᱹᱞᱩᱜ ᱠᱟᱱ ᱫᱚ ᱵᱟᱹᱞᱤᱧ, ᱦᱮᱸ, ᱦᱮᱸ᱾ ᱢᱮᱱᱫᱟᱞᱤᱧ ᱯᱷᱟᱞᱛᱩ ᱪᱮᱫ ᱞᱤᱧ ᱨᱚᱲ ᱮᱫᱟ, ᱟᱵᱮᱱ ᱦᱚᱸ ᱵᱮᱱ, ᱟᱵᱮᱱ ᱪᱮᱫ ᱵᱮᱱ ᱨᱚᱲ ᱮᱫᱟ, ᱟᱵᱮᱱ ᱟᱨ ᱠᱟᱹᱢᱤ ᱡᱚᱠᱷᱚᱱ ᱫᱚ ᱟᱹᱞᱤᱧ ᱫᱚ ᱩᱱᱟᱹᱜ ᱵᱟᱹᱞᱤᱧ ᱨᱚᱯᱚᱲᱟ, ᱪᱮᱫᱟᱜ ᱟᱹᱰᱤ ᱜᱟᱱ ᱪᱟᱯ ᱛᱟᱹᱞᱤᱧ ᱠᱟᱹᱢᱤ ᱨᱮᱫᱚ, ᱵᱩᱡᱷᱟᱹᱣ? ᱫᱟᱨᱮ ᱫᱟᱨᱮ ᱛᱮᱞᱤᱧ ᱛᱟᱦᱮᱸ ᱞᱮᱱᱟ᱾ ᱟᱫᱚ ᱱᱚᱰᱮ ᱞᱮ ᱱᱟᱥᱛᱟᱜ ᱠᱟᱱᱟ ᱱᱤᱛᱚᱜ ᱫᱚ ᱱᱟᱦᱟᱜ᱾ ᱯᱩᱨᱟᱹ ᱱᱚᱰᱮ ᱞᱮ ᱱᱟᱥᱛᱟ ᱪᱷᱩᱴᱟᱹᱣ ᱠᱟᱱᱟᱞᱮ ᱯᱩᱨᱟᱹ, ᱱᱚᱜᱼᱚᱭ ᱯᱮ ᱧᱮᱞ ᱫᱟᱲᱮᱭᱟᱞᱮ ᱠᱟᱱᱟ᱾ ᱠᱚᱪᱩᱲᱤ, ᱠᱚᱪᱩᱲᱤ ᱞᱮ ᱡᱚᱢᱮᱫᱼᱟ, ᱠᱚᱪᱩᱲᱤ᱾ ᱫᱟᱫᱟ᱾ ᱟᱫᱚ ᱱᱟᱦᱟᱜ ᱟᱹᱞᱤᱧ ᱱᱟᱦᱟᱜ ᱵᱟᱨ ᱦᱚᱲ ᱟᱹᱣᱨᱤ ᱠᱚ ᱮᱢᱟᱞᱤᱧᱟ ᱱᱟᱦᱟᱜ᱾ ᱠᱚᱪᱩᱲᱤ, ᱠᱚᱪᱩᱲᱤ ᱟᱨ ᱱᱩᱠᱩ ᱫᱚᱠᱚ ᱧᱟᱢ ᱟᱠᱟᱫᱼᱟ, ᱱᱩᱠᱩ ᱠᱚ ᱡᱚᱢᱮᱫᱼᱟ᱾ ᱯᱩᱨᱟᱹ ᱠᱚ ᱞᱟᱯᱮᱫᱮᱜᱼᱟ᱾ ᱪᱮᱫ ᱞᱮᱠᱟ ᱵᱩᱡᱷᱟᱹᱜ ᱠᱟᱱᱟ ᱚᱱᱟᱜᱮ? ᱵᱟᱝ, ᱱᱟᱯᱟᱭ ᱜᱮ᱾ ᱟᱨ ᱦᱟᱱᱛᱮ ᱨᱮ ᱥᱩᱱᱤᱞ ᱥᱟᱨ ᱛᱟᱹᱠᱤᱱ ᱠᱤᱱ ᱟᱹᱞᱤᱧ ᱵᱟᱠᱚ ᱮᱢ ᱟᱠᱟᱫ ᱞᱤᱧᱟ ᱠᱚ᱾ ᱱᱟᱥᱛᱟ ᱦᱩᱭ ᱠᱟᱛᱮ ᱟᱫᱚ ᱩᱰᱩᱠ ᱦᱩᱭᱱᱟ ᱟᱫᱚ᱾ ᱦᱮᱸ? ᱱᱚᱰᱮ ᱠᱚᱪᱩᱲᱤ ᱞᱮ ᱡᱚᱢ ᱠᱮᱜᱼᱟ, ᱠᱟᱹᱴᱤᱡ ᱠᱟᱹᱴᱤᱡ ᱜᱮᱭᱟ, ᱟᱨ 7 ᱴᱟᱠᱟ ᱠᱟᱛᱮ ᱯᱮᱭᱟ ᱠᱚ ᱮᱢᱟᱫ ᱞᱮᱭᱟ, 20 ᱴᱟᱠᱟ ᱠᱟᱛᱮ ᱠᱚ ᱤᱫᱤ ᱠᱮᱜᱼᱟ᱾ ᱨᱩᱯᱩᱱ ᱞᱮ ᱪᱟᱞᱟᱜ ᱠᱟᱱᱟ ᱱᱟᱦᱟᱜ ᱚᱴᱳ ᱛᱮ, ᱯᱩᱨᱟᱹ ᱞᱚᱜᱽ ᱜᱮ, ᱡᱟᱛᱨᱟ ᱜᱮ᱾ ᱯᱩᱨᱟᱹ ᱱᱚᱣᱟ ᱯᱮ ᱧᱮᱞ ᱫᱟᱲᱮᱭᱟᱠᱚ ᱠᱟᱱ ᱛᱟᱞᱮᱭᱟ, ᱦᱟᱱᱛᱮ ᱠᱚ ᱥᱟᱢᱟᱝ ᱠᱟᱜᱼᱟ ᱢᱟᱲᱟᱝ ᱥᱮᱫ, ᱟᱨ ᱟᱞᱮ ᱫᱚ ᱱᱟᱦᱟᱜ ᱯᱮ ᱦᱚᱲ ᱢᱮᱱᱟᱜ ᱞᱮᱭᱟ ᱛᱟᱭᱚᱢ ᱨᱮ, ᱠᱮᱢᱮᱨᱟ ᱥᱩᱵᱤᱫᱷᱟ ᱞᱟᱹᱜᱤᱫ ᱛᱮ, ᱵᱩᱡᱷᱟᱹᱣ᱾ ᱱᱚᱛᱮ ᱨᱮ ᱥᱚᱨᱮᱱ ᱢᱮᱱᱟᱭᱟ, ᱛᱟᱨᱯᱚᱨᱮ ᱤᱧ ᱢᱮᱱᱟᱹᱧᱟ, ᱛᱟᱨᱯᱚᱨᱮ ᱱᱚᱛᱮ ᱨᱮ ᱢᱮᱱᱟᱭ ᱛᱟᱞᱮᱭᱟ ᱥᱟᱨ᱾ ᱠᱟᱹᱴᱤᱡ ᱥᱤᱛᱩᱝ ᱯᱟᱲᱟᱜ ᱠᱟᱱᱟ, ᱞᱮᱱᱥ ᱨᱮ ᱠᱟᱹᱴᱤᱡ ᱯᱨᱚᱵᱞᱮᱢᱚᱜ ᱠᱟᱱᱟ, ᱞᱚᱠᱠᱷᱚᱱ ᱥᱟᱨ ᱛᱟᱞᱮ᱾ ᱛᱚ ᱟᱞᱮ ᱱᱤᱛᱚᱜ ᱛᱩᱯᱩᱱ ᱞᱮ ᱦᱮᱡ ᱟᱠᱟᱱᱟ᱾ ᱱᱚᱣᱟ ᱫᱚ ᱥᱟᱞᱛᱚᱲᱟ ᱰᱮᱢ ᱠᱟᱱᱟ, ᱪᱟᱸᱫᱟ ᱛᱟᱠᱚ ᱟᱹᱛᱩ ᱥᱩᱨ ᱨᱮ, ᱩᱱᱠᱩ ᱟᱹᱛᱩ ᱚᱲᱟᱜ ᱥᱩᱨ ᱨᱮ, ᱵᱩᱡᱷᱟᱹᱣ᱾ ᱟᱨ ᱱᱚᱣᱟ ᱫᱚ ᱩᱱᱠᱩ ᱚᱲᱟᱜ ᱦᱚᱸᱛᱚ ᱥᱟᱞᱛᱚᱲᱟ ᱜᱮ, ᱟᱫᱚ ᱱᱚᱣᱟ ᱫᱚ ᱱᱟᱦᱟᱜ ᱥᱟᱞᱛᱚᱲᱟ ᱰᱮᱢ ᱠᱟᱱᱟ᱾ ᱱᱚᱣᱟ ᱯᱮ ᱧᱮᱞ ᱫᱟᱲᱮᱭᱟᱜ ᱠᱟᱱᱟ, ᱯᱩᱨᱟᱹ ᱫᱟᱜ ᱯᱩᱨᱟᱹ ᱜᱟᱫᱟ ᱟᱠᱟᱱᱟ, ᱯᱩᱨᱟᱹ ᱞᱚᱵ ᱜᱮ, ᱥᱤᱵᱤᱞ ᱜᱮ ᱧᱮᱞᱚᱜ ᱠᱟᱱᱟ ᱮᱠᱫᱚᱢ᱾ ᱥᱤᱵᱤᱞ ᱢᱟᱱᱮ ᱛᱩᱯᱩᱱ ᱞᱟᱹᱜᱤᱫ ᱥᱤᱵᱤᱞ ᱧᱮᱞᱚᱜ ᱠᱟᱱᱟ, ᱧᱩ ᱞᱟᱹᱜᱤᱫ ᱥᱤᱵᱤᱞ ᱫᱚ ᱵᱟᱝ᱾ ᱟᱞᱮᱨᱮᱱ ᱢᱟᱹᱞᱤᱠ ᱠᱤᱱ ᱟᱹᱜᱩ ᱟᱠᱟᱫ ᱞᱮᱭᱟ, ᱯᱩᱨᱟᱹ ᱥᱟᱶ ᱨᱮ ᱢᱮᱱᱟᱜ ᱠᱤᱱᱟ᱾ ᱱᱩᱠᱤᱱ ᱱᱚᱵᱤᱱ ᱥᱟᱨ ᱛᱟᱹᱠᱤᱱ᱾ ᱦᱳᱭ, ᱟᱹᱜᱩ ᱠᱟᱜ ᱯᱩᱨᱟᱹ ᱠᱤᱱᱟᱞᱤᱧ᱾ ᱟᱞᱮ ᱫᱟᱜ ᱯᱟᱸᱡᱟ ᱯᱟᱸᱡᱟ ᱛᱮᱞᱮ ᱟᱹᱲᱤᱥ ᱪᱟᱵᱟᱭᱮᱱᱟ, ᱚᱱᱛᱮ ᱵᱩᱨᱩ ᱜᱚᱴᱟ ᱞᱮ ᱫᱟᱬᱟ ᱠᱮᱜᱼᱟ, ᱵᱟᱞᱮ ᱧᱟᱢ ᱞᱮᱜᱼᱟ᱾ ᱟᱫᱚ ᱥᱟᱨ ᱮᱠᱫᱚᱢ ᱰᱟᱭᱨᱮᱠᱴ ᱰᱮᱢ ᱨᱮ ᱟᱹᱜᱩ ᱠᱮᱫ ᱞᱮᱭᱟᱭ, ᱯᱩᱨᱟᱹ ᱰᱮᱢ ᱨᱮ᱾ ᱪᱚᱞᱚ, ᱢᱮᱱᱮᱫ ᱞᱤᱧ ᱪᱚᱞᱚ᱾ ᱮᱠᱫᱚᱢ ᱰᱮᱢ ᱨᱮ ᱯᱟᱭᱨᱟᱜ ᱯᱮ ᱢᱮᱛᱟᱞᱮ ᱠᱟᱱᱟᱭ᱾ ᱱᱩᱜᱼᱩ ᱱᱩᱱᱟᱹᱜ ᱦᱚᱲ ᱞᱮ ᱥᱮᱴᱮᱨ ᱟᱠᱟᱱᱟ᱾ ᱱᱟᱛᱮ ᱨᱮ ᱟᱞᱮ ᱦᱮᱰ ᱥᱟᱨ ᱢᱮᱱᱟᱭ ᱛᱟᱞᱮᱭᱟ, ᱪᱟᱢᱯᱤᱭᱟᱱ ᱥᱟᱨ᱾ ᱯᱩᱨᱟᱹ ᱱᱤᱛᱚᱜ ᱫᱚ ᱱᱟᱦᱟᱜ ᱱᱚᱰᱮ ᱞᱮ ᱯᱟᱭᱨᱟᱜ ᱞᱟᱹᱜᱤᱫ, ᱱᱚᱜᱼᱚ ᱱᱚᱰᱮ᱾ ᱯᱩᱨᱟᱹ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱛᱟᱵᱚᱱ ᱵᱟᱸᱫᱷ᱾ बांध माने डैम, सालतोड़ा डैम, इसको कहते हैं सालतोड़ा डैम। और इसमें पूरा भरा हुआ, खचाखच भरा हुआ पानी है, ᱯᱩᱨᱟᱹ ᱯᱮᱨᱮᱡ ᱟᱠᱟᱱᱟ᱾ ᱱᱤᱛᱚᱜ ᱫᱚ ᱯᱟᱭᱨᱟ ᱦᱩᱭᱩᱜ ᱞᱟᱹᱜᱤᱫ ᱱᱟ ᱯᱩᱨᱟᱹ᱾ ᱴᱷᱤᱠ ᱜᱮᱭᱟ᱾ ᱯᱷᱟᱭᱱᱟᱞᱤ ᱛᱩᱯᱩ ᱦᱩᱭ ᱩᱛᱟᱹᱨ ᱦᱩᱭᱱᱟ᱾ ᱟᱫᱚ ᱱᱤᱛᱚᱜ ᱫᱚ ᱱᱚᱣᱟ ᱥᱟᱞᱛᱳᱲᱟ ᱰᱮᱢ ᱫᱚᱞᱮ ᱵᱟᱹᱜᱤ ᱦᱚᱴᱚᱣᱟᱜᱼᱟ᱾ ᱟᱫᱚ ᱱᱤᱛᱚᱜ ᱫᱚ ᱪᱟᱸᱫᱟ ᱛᱟᱠᱚ ᱚᱲᱟᱜ ᱞᱮ ᱪᱟᱞᱟᱜᱼᱟ, ᱚᱸᱰᱮ ᱢᱟᱹᱰᱤ ᱞᱮ ᱦᱩᱵᱟᱹᱜᱟ, ᱢᱟᱱᱮ ᱫᱟᱠᱟ ᱞᱮ ᱡᱚᱢᱟ᱾ ᱦᱳᱭ, ᱱᱚᱰᱮ ᱵᱚᱥ ᱞᱮ ᱟᱹᱜᱩᱭᱟ ᱢᱮᱱᱛᱮ, ᱟᱫᱚ ᱵᱚᱥ ᱢᱟ ᱵᱟᱭ ᱥᱟᱦᱚᱵ ᱠᱟᱱ᱾ ᱟᱨ ᱱᱚᱜᱼᱚ ᱱᱚᱰᱮ ᱨᱟᱠᱟᱵ ᱨᱮᱱᱟᱜ ᱤᱭᱟᱹ ᱵᱟᱹᱪᱩᱜᱼᱟ᱾ ᱦᱟᱱᱟ ᱦᱩᱰᱤᱧ ᱵᱚᱥ ᱛᱮᱞᱮ ᱦᱮᱡ ᱟᱠᱟᱱᱟ᱾ ᱟᱫᱚ ᱱᱚᱜᱼᱚ ᱱᱟ ᱛᱮᱞᱮ ᱦᱮᱡ ᱟᱠᱟᱱᱟ, ᱱᱚᱜᱼᱚᱭ᱾ ᱦᱳᱭ, ᱦᱳᱭ᱾ ᱟᱞᱮᱭᱟᱜ ᱜᱟᱹᱰᱤ ᱦᱚᱸᱭ ᱥᱮᱴᱮᱨ ᱟᱠᱟᱫ ᱛᱟᱞᱮᱭᱟ᱾ ᱟᱫᱚ ᱵᱷᱟᱹᱵᱤ ᱞᱮᱜᱼᱟ ᱞᱮ ᱱᱚᱜᱼᱚ ᱱᱚᱛᱮ ᱢᱤᱫᱴᱟᱝ ᱟᱹᱰᱤ ᱛᱟᱜᱲᱟ ᱛᱟᱜᱲᱟ ᱢᱚᱱᱫᱤᱨ ᱢᱮᱱᱟᱜᱼᱟ, ᱟᱫᱚ ᱚᱸᱰᱮ ᱞᱮ ᱪᱟᱞᱟᱜᱼᱟ ᱢᱮᱱᱛᱮ ᱞᱮ ᱵᱷᱟᱹᱵᱤ ᱞᱮᱜᱼᱟ, ᱟᱫᱚ ᱦᱟᱯᱮ ᱞᱮ ᱪᱟᱞᱟᱜ ᱠᱟᱱᱟ ᱥᱮ ᱱᱟᱜ ᱵᱟᱝᱟ᱾ ᱟᱫᱚ ᱱᱩᱭ ᱜᱟᱹᱰᱤ ᱵᱟᱞᱟ ᱱᱟᱜ ᱰᱨᱟᱭᱵᱷᱟᱨ ᱛᱟᱞᱮ ᱞᱚᱜᱚᱱᱚᱜ ᱠᱟᱱᱟᱭ᱾ ᱵᱟᱝᱠᱷᱟᱱ ᱫᱚ ᱦᱩᱱᱟᱹᱝ ᱚᱱᱛᱮ ᱞᱮ ᱪᱟᱞᱟᱣ ᱠᱚᱜᱼᱟ ᱦᱩᱱᱟᱹᱝ, ᱧᱮᱞ ᱟᱹᱜᱩ ᱧᱚᱜ ᱠᱮᱭᱟᱞᱮ ᱦᱩᱱᱟᱹᱝ᱾ ᱛᱟᱜᱲᱟ ᱛᱟᱜᱲᱟ ᱧᱮᱞ ᱡᱚᱝ ᱡᱟᱭᱜᱟ ᱢᱮᱱᱟᱜᱼᱟ ᱚᱱᱮ ᱚᱱᱛᱮ᱾ ᱟᱫᱚ ᱚᱱᱛᱮ ᱫᱚ ᱱᱟᱜ ᱵᱟᱞᱮ ᱪᱟᱞᱟᱜ ᱠᱟᱱᱟ ᱱᱤᱛᱚᱜ, ᱟᱫᱚ ᱰᱟᱭᱨᱮᱠᱴ, ᱴᱟᱭᱤᱢ ᱦᱚᱸ ᱦᱩᱭᱱᱟ ᱫᱟᱠᱟ ᱡᱚᱢ ᱴᱟᱭᱤᱢ᱾ ᱟᱫᱚ ᱰᱟᱭᱨᱮᱠᱴ ᱦᱟᱸᱰᱮ ᱞᱮ ᱪᱟᱞᱟᱜᱼᱟ, ᱪᱟᱸᱫᱟ ᱛᱟᱠᱚ ᱚᱲᱟᱜ ᱫᱟᱠᱟ ᱞᱮ ᱡᱚᱢᱟ᱾ ᱟᱨ ᱵᱟᱹᱭ ᱵᱟᱹᱭ ᱛᱮ ᱱᱟᱜ ᱫᱮᱞᱟ ᱡᱚᱦᱟᱨ᱾ ᱵᱚᱥ ᱞᱮ ᱥᱮᱴᱮᱨ ᱠᱮᱜᱼᱟ, ᱟᱞᱮᱭᱟᱜ ᱵᱚᱥ᱾ ᱟᱨ ᱦᱟᱸᱰᱮ ᱛᱟᱞᱮ ᱜᱟᱹᱰᱤ, ᱟᱨ ᱢᱮᱱ ᱠᱮᱫᱮᱭᱟ ᱯᱟᱞᱮᱫ᱾ ᱟᱫᱚ ᱱᱤᱛᱚᱜ ᱫᱚᱞᱮ ᱥᱮᱴᱮᱨ ᱮᱱᱟ᱾ ᱟᱫᱚ ᱱᱤᱛᱚᱜ ᱫᱚᱞᱮ ᱫᱮᱡᱚᱜᱼᱟ ᱜᱟᱹᱰᱤ ᱨᱮ᱾